Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱞᱟᱥᱴ ᱦᱤᱞᱳᱜ ᱠᱟᱱᱟ, ᱢᱟᱱᱮ 3 ᱛᱟᱹᱨᱤᱠᱷ ᱠᱟᱱᱟ ᱱᱟᱦᱟᱜ, ᱟᱞᱮ ᱥᱟᱰᱮᱢ ᱜᱮᱵᱚᱱ ᱦᱮᱡ ᱟᱠᱟᱱᱟ᱾ ᱟᱨ ᱛᱮᱦᱮᱧ ᱫᱚ ᱵᱚᱞ ᱮᱱᱮᱡ ᱠᱚ ᱯᱷᱟᱭᱱᱮᱞᱚᱜ ᱠᱟᱱᱟ, ᱟᱨ ᱪᱮᱫ ᱠᱚᱠᱚ ᱪᱮᱠᱟᱭᱮᱫᱼᱟ ᱟᱞᱮ ᱥᱟᱰᱮᱢ ᱨᱮ, ᱟᱨ ᱧᱮᱞᱟᱵᱚᱱ, ᱤᱱᱡᱚᱭ ᱢᱟ ᱛᱟᱵᱚᱱ᱾ ᱟᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ? ᱟᱨ ᱫᱮᱞᱟ ᱟᱨ ᱞᱟᱜᱽᱲᱮ ᱮᱱᱮᱡ ᱠᱚ ᱱᱟᱦᱟᱜ ᱢᱮᱱᱟᱜᱼᱟ, ᱟᱫᱚ ᱚᱱᱟ ᱫᱚ ᱯᱟᱨᱥᱚᱱᱟᱞ ᱫᱷᱟᱨᱟ ᱵᱷᱤᱰᱤᱭᱳ ᱱᱟᱦᱟᱜ ᱵᱮᱱᱟᱣ ᱯᱟᱲᱟᱜᱼᱟ᱾ ᱟᱨ ᱫᱮᱞᱟ ᱤᱱᱡᱚᱭ ᱢᱟ ᱛᱟᱵᱚᱱ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ᱾ ᱵᱚᱱ ᱥᱮᱴᱮᱨ ᱜᱚᱫ ᱮᱱᱟ᱾ ᱟᱨ ᱱᱚᱣᱟ ᱫᱚ ᱫᱟᱜ ᱠᱚ ᱱᱟᱦᱟᱜ ᱠᱚ ᱟᱲᱟᱜᱮᱜᱼᱟ, ᱚᱱᱟ ᱠᱚᱨᱮ ᱯᱟର୍ᱴᱤ ᱯᱷᱟᱴᱤᱭᱮᱜᱼᱟ ᱠᱚ, ᱧᱮᱞᱮᱫ ᱠᱚᱜᱮᱭᱟ ᱵᱚᱱ᱾ ᱟᱨ ᱫᱟᱬᱟ ᱢᱚᱡᱟ ᱵᱩᱡᱷᱟᱹᱜ ᱠᱟᱱ ᱜᱮᱭᱟ, ᱛᱮᱦᱮᱧ ᱦᱚᱸ ᱢᱚᱡᱟ ᱵᱩᱡᱷᱟᱹᱜ ᱠᱟᱱᱟ, ᱢᱚᱥᱛᱤ ᱵᱩᱡᱷᱟᱹᱜ ᱠᱟᱱᱟ᱾ ᱯᱟର୍ᱴᱤᱭᱮᱜᱼᱟ ᱠᱚ, ᱧᱮᱞᱮᱫ ᱠᱚᱣᱟ ᱯᱮ ᱪᱮ? ᱟᱨ ᱚᱱᱛᱮ ᱱᱟᱦᱟᱜ ᱵᱚᱱ ᱨᱟᱠᱟᱵ ᱵᱟᱲᱟ, ᱛᱤᱱᱟᱹᱜ ᱠᱚ ᱵᱷᱤᱲ ᱠᱟᱱᱟ ᱟᱨᱦᱚᱸ᱾ ᱟᱨ ᱚᱱᱛᱮ ᱠᱚ ᱯᱟᱨᱴᱤ ᱵᱟᱲᱟᱭᱮᱫ ᱜᱮᱭᱟ, ᱵᱷᱤᱲ ᱦᱮᱡ ᱦᱤᱡᱩᱜ ᱠᱟᱱᱟ ᱠᱚ, ᱟᱨᱦᱚᱸ ᱠᱚ ᱦᱤᱡᱩᱜ ᱠᱟᱱᱟ ᱦᱚᱲ ᱠᱚᱢᱟ, ᱜᱟᱹᱰᱤ ᱠᱚ ᱛᱤᱸᱜᱩ ᱠᱟᱛᱮ ᱫᱚᱠᱚ ᱠᱷᱟᱹᱲ ᱦᱚᱪᱚ ᱟᱠᱚ ᱠᱟᱱᱟ᱾ ᱧᱮᱞᱮᱫ ᱠᱚᱣᱟ ᱯᱮ ᱪᱮ, ᱯᱟᱨᱴᱤ ᱯᱷᱟᱴᱤ ᱯᱩᱨᱟᱹ ᱢᱟᱱᱟᱣ ᱯᱮ᱾ ᱫᱟᱞ ᱫᱟᱯᱟᱞ ᱦᱩᱭᱩᱜ ᱠᱟᱱᱟ᱾ ᱜᱟᱹᱰᱤ ᱯᱮ ᱧᱮᱞᱮᱫᱼᱟ ᱪᱮ, ᱦᱤᱨᱳ ᱜᱟᱹᱰᱤ᱾ ᱟᱨ ᱚᱱᱛᱮ ᱢᱮᱱᱟᱜ ᱠᱚᱣᱟ᱾ ᱟᱨ ᱫᱟᱜ ᱠᱚᱢᱟ ᱱᱚᱝᱠᱟ ᱡᱮᱛᱮ ᱵᱮᱲᱮ ᱢᱟᱲᱟᱝ ᱫᱚ ᱵᱟᱠᱚ ᱦᱮᱡ ᱦᱚᱪᱚᱣᱟᱜ ᱛᱟᱦᱮᱱ ᱜᱟᱹᱰᱤ ᱦᱚᱸ᱾ ᱦᱚᱲ ᱠᱚᱢᱟ ᱱᱚᱝᱠᱟ ᱫᱷᱟᱨᱟ ᱜᱮ ᱦᱮᱡ ᱤᱫᱤᱜ ᱠᱟᱱᱟ ᱠᱚ, ᱠᱚᱢ ᱠᱚᱢ ᱛᱮᱠᱚ ᱦᱮᱡ ᱤᱫᱤᱜ ᱠᱟᱱᱟ᱾ ᱢᱟᱭᱟ, ᱠᱚᱢ ᱠᱚᱢ ᱛᱮᱠᱚ ᱦᱮᱡ ᱤᱫᱤᱜ ᱠᱟᱱ ᱫᱚ ᱦᱚᱲ ᱠᱚᱢᱟ᱾ ᱟᱨ ᱵᱚᱞ ᱮᱱᱮᱡ ᱥᱮᱱ ᱦᱟᱸᱜ ᱵᱚᱱ ᱪᱟᱞᱟᱜᱼᱟ, ᱚᱱᱛᱮ ᱵᱚᱱ ᱪᱟᱞᱟᱜᱼᱟ, ᱩᱱᱠᱩ ᱠᱚ ᱴᱷᱮᱱ᱾ ᱢᱚᱡᱟ ᱵᱩᱡᱷᱟᱹᱜᱼᱟ᱾ ᱠᱚᱞᱮᱡᱽ ᱜᱤᱫᱽᱨᱟᱹ ᱠᱚ ᱱᱩᱠᱩ ᱠᱚᱫᱚ ᱠᱚ ᱦᱩᱭ ᱫᱟᱲᱮᱭᱟᱜᱼᱟ᱾ ᱯᱩᱨᱟᱹ ᱰᱤᱡᱮ ᱪᱟᱹᱞᱩ ᱟᱠᱟᱱᱟ ᱱᱚᱝᱠᱟ᱾ ᱪᱟᱹᱞᱩ ᱟᱠᱟᱱᱟ, ᱫᱟᱜ ᱠᱚᱠᱚ ᱟᱹᱜᱩ ᱟᱠᱟᱫ, ᱱᱩᱠᱩ ᱫᱚ ᱯᱩᱨᱟᱹ ᱡᱤᱞ ᱩᱛᱩ᱾ ᱚᱱᱛᱮ ᱱᱟᱜ ᱵᱚᱱ ᱪᱟᱞᱟᱜᱼᱟ, ᱫᱮᱞᱟ ᱵᱚᱞ ᱮᱱᱮᱡ ᱥᱮᱫ ᱜᱮ᱾ ᱟᱨ ᱱᱚᱝᱠᱟ ᱵᱷᱤᱲ ᱫᱚᱠᱚ ᱵᱷᱤᱲ ᱵᱟᱲᱟ ᱟᱠᱟᱱ ᱜᱮᱭᱟ᱾ ᱛᱮᱦᱮᱧ ᱫᱚ ᱱᱟᱜ ᱞᱟᱜᱽᱲᱮ ᱮᱱᱮᱡ ᱢᱮᱱᱟᱜᱼᱟ ᱪᱮ? ᱫᱷᱟᱢᱟ ᱫᱷᱩᱲ, ᱫᱷᱟᱢᱟ ᱫᱷᱩᱲ᱾ ᱯᱟᱲᱟ ᱠᱚ ᱯᱚᱨᱵᱚᱲ ᱦᱩᱭᱩᱜ ᱠᱟᱱ ᱜᱮᱭᱟ᱾ ᱠᱩᱲᱤ ᱜᱤᱫᱽᱨᱟᱹ ᱠᱚ ᱵᱟᱹᱭ ᱵᱟᱹᱭ ᱛᱮᱠᱚ ᱦᱮᱡ ᱤᱫᱤᱜ ᱠᱟᱱᱟ, ᱵᱟᱹᱭ ᱵᱟᱹᱭ ᱛᱮ᱾ ᱵᱷᱤᱲᱚ, ᱵᱷᱤᱲᱚ, ᱵᱷᱤᱲᱚ᱾ ᱛᱮᱦᱮᱧᱟᱜ ᱥᱚᱵ ᱵᱷᱤᱲᱚᱜᱼᱟ᱾ ᱵᱚᱞ ᱮᱱᱮᱡ ᱪᱟᱹᱞᱩ ᱟᱠᱟᱱᱟ, ᱠᱣᱟᱴᱚᱨ ᱮᱱᱮᱡ ᱢᱮᱱᱟᱜᱼᱟ ᱱᱟᱦᱟᱜ᱾ ᱦᱟᱺᱰᱤ ᱠᱚ ᱧᱟᱢᱚᱜ ᱠᱟᱱ ᱜᱮᱭᱟ ᱫᱩᱨ ᱫᱩᱨ, ᱡᱟᱦᱟᱸᱭ ᱜᱮ ᱡᱟᱦᱟᱸ ᱞᱮᱠᱟᱢ ᱧᱩ ᱫᱟᱲᱮᱭᱟᱜᱼᱟ, ᱡᱚᱢ ᱫᱟᱲᱮᱭᱟᱜᱼᱟ, ᱚᱱᱠᱟ ᱢᱮᱱᱟᱜᱼᱟ᱾ ᱡᱤᱞ ᱧᱟᱢᱚᱜ ᱠᱟᱱᱟ, ᱰᱤᱡᱮ ᱵᱟᱞᱟ, ᱰᱤᱡᱮ ᱰᱟᱹᱨᱤ ᱡᱤᱞ, ᱰᱤᱡᱮ ᱢᱟᱱᱮ ᱰᱟᱹᱨᱤ ᱡᱤᱞ᱾ ᱵᱷᱤᱲ ᱫᱚ ᱱᱟᱦᱟᱜ ᱪᱟᱹᱞᱩ ᱠᱚᱜ ᱜᱮᱭᱟ, ᱟᱨᱦᱚᱸ ᱵᱷᱤᱲ᱾ ᱯᱟᱲᱟ ᱫᱚ ᱱᱟᱛᱮ ᱦᱩᱭᱩᱜ ᱠᱟᱱᱟ, ᱯᱟᱲᱟ ᱡᱷᱟᱢ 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 ᱡᱷᱟᱢ᱾ ᱛᱮᱦᱮᱧ ᱦᱚᱸ ᱧᱩ ᱡᱚᱢ ᱫᱚ ᱡᱚᱛᱚᱣᱟᱜ ᱜᱮ ᱧᱟᱢᱚᱜ ᱠᱟᱱᱟ᱾ ᱯᱟᱲᱟ ᱪᱮᱛᱟᱱ ᱠᱷᱚᱱᱤᱧ ᱫᱮᱠᱷᱟᱣ ᱟᱯᱮ ᱠᱟᱱᱟ ᱱᱟᱦᱟᱜ᱾ ᱥᱤᱢ ᱠᱚ, ᱨᱩᱥᱤᱠᱟ ᱠᱚ, ᱛᱮᱦᱮᱧ ᱜᱮ ᱱᱟᱦᱟᱜ ᱞᱟᱥᱴ ᱫᱚ, ᱟᱨ ᱪᱟᱵᱟᱭᱮᱱᱟ ᱛᱟᱵᱚᱱ ᱱᱚᱣᱟ ᱡᱷᱟᱢᱮᱞᱟ ᱫᱚ ᱪᱟᱵᱟ᱾ ᱦᱮᱞᱳ᱾ ᱟᱨ ᱡᱟᱦᱟᱸᱭ ᱠᱚ ᱡᱩᱫᱤ ᱦᱚᱨ ᱨᱮ ᱜᱟᱹᱰᱤ ᱠᱚ ᱫᱚᱦᱚ ᱠᱟᱜᱼᱟ, ᱟᱹᱰᱤ ᱞᱚᱜᱚᱱ ᱛᱮ ᱞᱚᱜᱚᱱ ᱠᱚ ᱥᱟᱦᱟᱭᱟ, ᱟᱨ ᱵᱟᱠᱷᱟᱱ ᱟᱞᱮ ᱨᱮᱱ ᱠᱚᱢᱤᱴᱤ ᱠᱚ ᱠᱚᱲᱟ ᱠᱚ ᱪᱟᱞᱟᱜ ᱠᱟᱱᱟ᱾ ᱵᱚᱞ ᱮᱱᱮᱡ ᱪᱟᱹᱞᱩ ᱟᱠᱟᱱᱟ ᱱᱟᱦᱟᱜ ᱛᱟᱵᱚᱱ, ᱟᱨ ᱯᱟᱲᱟ ᱠᱚᱢᱟ ᱦᱚᱨ ᱨᱮ ᱡᱟᱦᱟᱸᱭ ᱠᱚ ᱜᱟᱹᱰᱤ ᱠᱚ ᱫᱚᱦᱚ ᱠᱟᱜᱼᱟ, ᱦᱚᱨ ᱠᱷᱚᱱᱟᱜ ᱜᱟᱹᱰᱤ ᱠᱚ ᱥᱟᱦᱟᱭᱟ᱾ ᱦᱚᱨ ᱪᱮᱛᱟᱱ ᱨᱮᱱᱟᱜ ᱫᱚ ᱢᱟᱱᱟ ᱜᱮᱭᱟ, ᱟᱨ ᱵᱟᱠᱷᱟᱱ ᱟᱞᱮ ᱨᱮᱱ ᱠᱚᱢᱤᱴᱤ ᱠᱚᱲᱟ ᱠᱚ ᱪᱟᱞᱟᱜᱼᱟ ᱟᱨ ᱠᱚ ᱰᱷᱟᱠᱟ ᱥᱟᱭᱤᱰ ᱠᱟᱜᱼᱟ᱾ ᱚᱱᱟ ᱵᱞᱟᱠ ᱯᱷᱟᱭᱴᱟᱨ ᱞᱟᱹᱫᱩᱵ FC᱾ ᱞᱟᱹᱫᱩᱵ FC football tournament ᱪᱟᱹᱞᱩ ᱟᱠᱟᱱᱟ ᱱᱟᱦᱟᱜ᱾ ᱱᱚᱰᱮ ᱢᱟ ᱪᱮᱫ ᱠᱚ ᱢᱮᱱᱟ, ᱯᱟᱲᱟ ᱪᱟᱹᱞᱩ ᱟᱠᱟᱱᱟ, ᱯᱟᱲᱟ᱾ ᱚᱱᱠᱟ ᱫᱷᱟᱨᱟ ᱱᱚᱛᱮ, ᱟᱨ ᱦᱟᱱᱛᱮ ᱱᱟᱦᱟᱜ ᱵᱚᱞ ᱮᱱᱮᱡ ᱥᱮᱫ ᱫᱚᱵᱚᱱ ᱪᱟᱞᱟᱜᱼᱟ᱾ ᱵᱚᱞ ᱮᱱᱮᱡ ᱫᱚ ᱛᱟᱵᱚᱱ ᱦᱩᱭᱩᱜ ᱠᱟᱱᱟ, ᱵᱷᱤᱲ ᱫᱚᱠᱚ ᱵᱷᱤᱲ ᱵᱟᱲᱟ ᱟᱠᱟᱱ ᱜᱮᱭᱟ, ᱚᱱᱠᱟ ᱚᱵᱚᱥᱥᱚ ᱯᱞᱮᱱᱴᱤ ᱠᱚ ᱫᱚ ᱪᱟᱵᱟ ᱤᱫᱤᱭᱮᱱᱟ, ᱯᱷᱟᱭᱱᱮᱞ ᱤᱫᱤᱜ ᱠᱟᱱᱟ ᱱᱟᱦᱟᱜ, ᱯᱷᱟᱭᱱᱮᱞ᱾ ᱟᱨ ᱰᱤᱡᱮ ᱞᱟᱜᱽᱲᱮ ᱢᱮᱱᱟᱜᱼᱟ ᱱᱟᱦᱟᱜ, ᱤᱧ ᱫᱩᱧ ᱢᱮᱱᱟ ᱞᱟᱜᱽᱲᱮ ᱯᱟᱞᱮᱱ᱾ ᱰᱤᱡᱮ ᱞᱟᱜᱽᱲᱮ ᱛᱮᱠᱚ ᱮᱱᱮᱡᱼᱟ ᱱᱟᱦᱟᱜ᱾